ᱦᱟᱨ ᱦᱟᱥᱛᱤ, ᱦᱟᱨ ᱢᱟᱦᱟᱱᱛᱚᱢ ᱦᱚᱲᱟᱜ, ᱦᱟᱨ ᱥᱯᱮᱥᱟᱞᱤ ᱦᱚᱲᱟᱜ ᱢᱤᱫᱴᱮᱱ ᱠᱩᱪ ᱱᱚ ᱠᱩᱪ ᱠᱟᱞᱟ ᱥᱚᱫᱚᱨ ᱨᱮᱭᱟᱜ ᱭᱟ ᱦᱩᱱᱟᱹᱨ ᱛᱟᱦᱮᱱ ᱠᱟᱱᱟ᱾ ᱟᱨ ᱚᱱᱟ ᱦᱩᱱᱟᱹᱨ ᱤᱱᱟᱹ ᱡᱤᱱᱤᱥ ᱜᱮ ᱡᱚᱛᱚ ᱦᱚᱲᱛᱮ ᱢᱤᱫ ᱞᱮᱠᱟᱛᱮ ᱵᱟᱝᱜᱮᱢ ᱥᱚᱫᱚᱨ ᱫᱟᱲᱮᱭᱟᱜᱼᱟ᱾ ᱱᱮᱥ ᱢᱮᱱ ᱨᱮᱭᱟᱜ ᱢᱟᱱᱮ ᱫᱚ 2022 ᱨᱮ ᱡᱟᱦᱟᱸ ᱢᱤᱫᱴᱮᱱ ᱦᱩᱱᱟᱹᱨᱤᱧ ᱧᱮᱞ ᱧᱟᱢ ᱠᱮᱫᱟ, ᱪᱟᱦᱮ ᱚᱱᱟ ᱦᱩᱱᱟᱹᱨ ᱫᱚ ᱯᱷᱩᱴᱵᱚᱞ ᱨᱮᱭᱟᱜ ᱢᱚᱧᱪ ᱠᱟᱱ, ᱟᱨ ᱪᱟᱦᱮ ᱚᱱᱟ ᱫᱚ ᱱᱟᱭᱤᱴ ᱥᱳ ᱨᱮᱭᱟᱜ ᱢᱚᱧᱪ ᱠᱟᱱ, ᱪᱟᱦᱮ ᱠᱟᱞᱪᱟᱨᱟᱞ ᱢᱚᱧᱪ ᱠᱟᱱ, ᱢᱮᱱᱠᱷᱟᱱ ᱢᱤᱫᱴᱮᱱ ᱠᱮᱴᱮᱜᱚᱨᱤᱢ ᱧᱮᱞ ᱞᱮᱠᱷᱟᱡ ᱵᱷᱳᱴᱥ ᱯᱷᱚᱨ thanks, ᱫᱷᱟᱱᱭᱚᱵᱟᱫᱽ ᱜᱮᱭᱟᱯᱚᱱ ᱥᱮ ᱢᱟᱱᱚᱛ ᱥᱟᱨᱦᱟᱣ ᱪᱟᱞ, ᱚᱱᱟ ᱫᱚ ᱟᱹᱰᱤ ᱟᱡᱟᱵ ᱠᱮᱴᱮᱜᱚᱨᱤ ᱨᱮ ᱧᱮᱞ ᱞᱮᱫᱟ᱾ ᱟᱨ 2022 ᱨᱮ ᱥᱟᱱᱛᱷᱟᱞ ᱯᱟᱨᱜᱟᱱᱟ ᱵᱟᱝᱠᱷᱟᱡ ᱜᱚᱰᱰᱟ ᱡᱮᱞᱟ ᱨᱮ ᱯᱨᱚᱛᱷᱚᱢᱤᱧ ᱜᱷᱳᱥᱤᱛ ᱠᱮᱫᱟ᱾ ᱟᱨ ᱚᱱᱟ ᱫᱚ 29 ᱱᱚᱵᱷᱮᱢᱵᱚᱨ 2022 ᱵᱟᱲᱟ ᱵᱷᱚᱲᱟᱭ ᱠᱟᱨᱟᱢ ᱫᱚᱱ ᱭᱟ ᱠᱟᱨᱟᱢ ᱯᱚᱨᱚᱵᱽ ᱠᱚ ᱢᱟᱱᱟᱣ ᱠᱮᱫᱟ᱾ ᱦᱟᱞᱟᱝᱠᱤ 2022 ᱨᱮ ᱜᱟᱝᱴᱟ ᱜᱚᱰᱰᱟ, ᱯᱟᱸᱪᱜᱟᱹᱪᱷᱤ ᱜᱚᱨᱦᱚᱴ ᱢᱟᱦᱟᱜᱟᱢᱟ ᱟᱨ ᱥᱳᱱᱯᱩᱨ ᱴᱷᱟᱠᱩᱨ ᱜᱟᱝᱴᱤ ᱟᱨ ᱱᱚᱛᱮ ᱵᱟᱲᱟ ᱵᱷᱚᱲᱟᱭ ᱨᱮᱦᱚᱸ ᱦᱩᱭ ᱞᱮᱱᱟ᱾ ᱢᱮᱱᱠᱷᱟᱱ ᱚᱱᱟᱨᱮ ᱢᱤᱫᱴᱮᱡ ᱠᱮᱴᱮᱜᱚᱨᱤ ᱡᱟᱦᱟᱸ ᱢᱮᱱ ᱨᱮᱭᱟᱜ ᱢᱟᱱᱮ ᱫᱚ ᱠᱟᱱ ᱛᱤᱧᱟᱹ ᱵᱷᱳᱴᱥ ᱯᱷᱚᱨ thanks, ᱫᱷᱟᱱᱭᱚᱵᱟᱫᱽ ᱜᱮᱭᱟᱯᱚᱱ, ᱢᱟᱱᱚᱛ ᱥᱟᱨᱦᱟᱣ, ᱛᱤᱱᱟᱹᱜ ᱱᱟᱯᱟᱭᱮ ᱥᱚᱫᱚᱨ ᱠᱟᱜᱼᱟ᱾ ᱡᱟᱦᱟᱸ ᱜᱮ ᱩᱱᱤ ᱢᱟᱱᱚᱛ ᱥᱟᱨᱦᱟᱣ ᱡᱟᱦᱟᱸᱭᱮ ᱪᱟᱞᱮᱫ ᱛᱟᱦᱮᱱᱟ, ᱧᱩᱛᱩᱢ ᱛᱮ ᱵᱟᱹᱧ ᱵᱟᱲᱟᱭᱟ, ᱩᱱᱤᱭᱟᱜ ᱡᱟᱦᱟᱸ ᱱᱚᱡᱚᱨᱮ ᱧᱮᱞ ᱠᱮᱫᱟ, ᱱᱚᱡᱚᱨᱮ ᱫᱚᱲᱟᱣ ᱠᱟᱫᱟ, ᱟᱹᱰᱤ ᱵᱮᱥ ᱮ ᱵᱷᱳᱴᱥ ᱯᱷᱚᱨ thanks ᱮ ᱮᱢ ᱟᱠᱟᱫᱼᱟ᱾ ᱚᱱᱟᱜᱮ ᱢᱟᱵᱚᱱ ᱟᱸᱡᱚᱢ ᱛᱟᱭᱟ᱾ ᱟᱨ 2022 ᱨᱮᱭᱟᱜ ᱴᱚᱯ ᱥᱟᱱᱛᱟᱞ ᱯᱟᱨᱜᱟᱱᱟ ᱵᱟᱝᱠᱷᱟᱱ ᱜᱚᱰᱰᱟ ᱡᱮᱞᱟᱹ top most votes for thanks ᱮ ᱮᱢ ᱟᱠᱟᱫᱼᱟ, ᱢᱟᱱᱚᱛ ᱥᱟᱨᱦᱟᱣ ᱮ ᱮᱢ ᱟᱠᱟᱫᱼᱟ, ᱫᱷᱟᱱᱭᱚᱵᱟᱫᱽ ᱜᱮᱭᱟᱯᱚᱱ ᱮ ᱮᱢ ᱟᱠᱟᱫᱼᱟ᱾ ᱢᱟᱵᱚᱱ ᱧᱮᱞᱟ᱾ ᱮᱱᱟᱝ ᱥᱮᱛᱟᱜ ᱠᱷᱚᱱ ᱯᱮ ᱫᱚᱱ ᱠᱮᱫᱟ, ᱟᱹᱰᱤ ᱨᱟᱹᱥᱠᱟᱹ ᱥᱟᱞᱟᱜ, ᱨᱮᱸᱜᱮᱡ ᱛᱮ ᱵᱟᱝ ᱫᱚ ᱫᱟᱜ ᱛᱮᱛᱟᱝ ᱮᱫ ᱯᱮ, ᱵᱟᱝ ᱫᱚ ᱫᱟᱠᱟ ᱯᱮ ᱡᱚᱢ ᱟᱠᱟᱫ, ᱵᱟᱝ ᱫᱚ ᱵᱟᱯᱮ ᱡᱚᱢ ᱟᱠᱟᱫ, ᱢᱮᱱᱠᱷᱟᱱ ᱦᱟᱢᱮᱥᱟ ᱟᱯᱮᱭᱟᱜ ᱢᱮᱫᱦᱟ ᱨᱮ ᱟᱹᱰᱤ ᱨᱟᱹᱥᱠᱟᱹ ᱥᱟᱞᱟᱜ, ᱟᱹᱰᱤ ᱨᱟᱹᱥᱠᱟᱹ ᱥᱟᱞᱟᱜ ᱠᱷᱮᱧᱪᱮᱨ ᱟᱛᱮ ᱯᱮ ᱫᱚᱱ ᱠᱮᱫᱟ᱾ ᱟᱯᱮᱭᱟᱜ ᱨᱩ ᱠᱚ, ᱟᱯᱮᱭᱟᱜ ᱡᱚᱢᱠᱟᱣ ᱢᱟᱸᱫᱟᱲᱤᱭᱟᱹ ᱠᱚᱣᱟᱜ ᱠᱷᱮᱧᱪᱮᱨ ᱠᱚ, ᱟᱯᱮᱭᱟᱜ ᱚᱱᱟ ᱚᱨᱚᱝ ᱠᱚ, ᱱᱩᱱᱟᱹᱜ ᱢᱚᱡᱽ, ᱱᱩᱱᱟᱹᱜ ᱨᱟᱹᱥᱠᱟᱹ ᱯᱮ ᱧᱮᱞ ᱠᱮᱫᱟ᱾ ᱧᱮᱞ ᱠᱮᱫᱟᱞᱮ ᱵᱟᱝ ᱫᱚ ᱨᱮᱸᱜᱮᱡ ᱠᱷᱟᱜ ᱯᱮ, ᱵᱟᱝ ᱫᱚ ᱛᱮᱛᱟᱝ ᱠᱷᱟᱜ ᱯᱮ, ᱱᱚᱣᱟ ᱵᱟᱞᱮ ᱵᱩᱡᱷᱟᱹᱣ ᱫᱟᱲᱮᱭᱟᱫᱟ᱾ ᱟᱨ ᱱᱚᱣᱟ ᱟᱹᱛᱩ ᱟᱯᱮ ᱛᱮᱦᱮᱧ ᱯᱮ ᱥᱚᱦᱟᱱ ᱠᱟᱫᱟ, ᱫᱷᱚᱨᱚᱢ ᱞᱮᱠᱟᱛᱮ, ᱨᱟᱹᱥᱠᱟᱹ ᱞᱮᱠᱟᱛᱮ ᱟᱯᱮᱭᱟᱜ ᱟᱹᱰᱤ ᱢᱟᱨᱟᱝ ᱫᱮᱱ ᱠᱟᱱᱟ᱾ ᱱᱩᱱᱟᱹᱜ ᱦᱚᱲ ᱟᱯᱮ ᱧᱮᱞ ᱯᱮ ᱞᱟᱹᱜᱤᱫ ᱠᱚ ᱡᱟᱨᱣᱟᱭᱮᱱᱟ᱾ ᱱᱚᱣᱟ ᱫᱚ ᱟᱯᱮ ᱟᱹᱰᱤ ᱢᱟᱨᱟᱝ, ᱟᱯᱮ ᱫᱚ ᱥᱟᱨᱦᱟᱣ ᱞᱮ ᱦᱚᱲ ᱠᱟᱱᱟ ᱯᱮ᱾ ᱟᱯᱮ ᱱᱚᱣᱟ ᱟᱛᱳ ᱠᱷᱚᱡ ᱡᱚᱜᱽ ᱢᱟᱹᱡᱷᱤ ᱵᱟᱵᱟ ᱦᱚᱛᱮ ᱛᱮ, ᱢᱟᱹᱡᱷᱤ ᱵᱟᱵᱟ ᱦᱚᱛᱮ ᱛᱮ, ᱟᱞᱮ ᱧᱮᱧᱮᱞ ᱦᱚᱲ ᱦᱚᱛᱮ ᱛᱮ, ᱟᱯᱮ ᱵᱟᱱᱟᱨ ᱡᱚᱛᱚ ᱛᱤᱱᱟᱹᱜ ᱴᱤᱢ ᱯᱮ ᱥᱮᱴᱮᱨ ᱠᱟᱱᱟ, ᱟᱹᱰᱤ ᱟᱹᱰᱤ ᱥᱟᱨᱦᱟᱣ᱾ ᱟᱨ ᱦᱟᱢᱮᱥᱟ ᱡᱚᱵ ᱵᱷᱤ ᱱᱚᱝᱠᱟᱱᱟᱜ ᱞᱮ ᱠᱟᱨᱟᱢᱟ, ᱟᱯᱮ ᱫᱚ ᱡᱟᱣ ᱜᱮᱞᱮ ᱩᱭᱦᱟᱹᱨ ᱨᱩᱣᱟᱹᱲ ᱯᱮᱭᱟ, ᱫᱤᱥᱟᱹ ᱨᱩᱣᱟᱹᱲ ᱯᱮᱭᱟᱞᱮ᱾ ᱟᱯᱮᱭᱟᱜ ᱱᱚᱣᱟ ᱫᱩᱞᱟᱹᱲ, ᱟᱯᱮᱭᱟᱜ ᱱᱚᱣᱟ ᱥᱚᱦᱭᱳᱜᱽ ᱛᱤᱥ ᱦᱚᱸ ᱵᱟᱞᱮ ᱦᱤᱲᱤᱧ ᱫᱟᱲᱮᱭᱟᱜᱼᱟ᱾ ᱟᱨ ᱡᱚᱛᱚ ᱟᱯᱮ ᱠᱚ, ᱱᱚᱰᱮᱱ ᱠᱚ ᱜᱚᱜᱚ ᱵᱟᱵᱟ ᱠᱚ, ᱱᱚᱰᱮᱱ ᱠᱚ ᱠᱩᱲᱤ ᱜᱤᱫᱽᱨᱟᱹ ᱠᱚ, ᱱᱚᱰᱮᱱ ᱠᱚ ᱠᱚᱲᱟ ᱜᱤᱫᱽᱨᱟᱹ ᱠᱚ, ᱛᱤᱦᱤᱧ ᱱᱩᱱᱟᱹᱜ ᱢᱚᱡᱽ ᱠᱤᱪᱨᱤᱡ ᱛᱤᱨᱮ ᱠᱟᱨᱟᱢ ᱵᱚᱱ ᱱᱮᱰᱟ ᱠᱮᱫᱟ, ᱟᱯᱮ ᱡᱟᱹᱱᱤᱡ ᱩᱱ ᱠᱷᱚᱡ ᱟᱯᱮ ᱥᱟᱯᱲᱟᱣ ᱨᱮ ᱢᱮᱱᱟᱜ ᱯᱮᱭᱟ᱾ ᱱᱤᱱᱟᱹᱜ ᱢᱚᱡᱽ ᱟᱯᱮᱭᱟᱜ ᱠᱤᱪᱨᱤᱡ ᱠᱚ, ᱵᱟᱸᱫᱮᱭᱟᱜ ᱠᱚ, ᱥᱟᱹᱲᱤ ᱠᱚ ᱛᱟᱯᱮ, ᱞᱩᱸᱜᱤ ᱯᱟᱹᱧᱪᱤ ᱠᱚ ᱛᱟᱯᱮ, ᱩᱱᱟᱹᱜ ᱢᱚᱡᱽ ᱵᱟᱸᱫᱮ ᱠᱟᱛᱮ ᱯᱮ ᱦᱮᱡ ᱮᱱᱟ᱾ ᱟᱞᱮ ᱞᱮ ᱦᱩᱫᱤᱥ ᱠᱮᱫᱟ ᱪᱮᱫ ᱟᱵᱚ ᱴᱷᱮᱱ ᱠᱟᱱᱟ ᱠᱚ ᱥᱮ ᱵᱟᱝ, ᱵᱟᱞᱮ ᱧᱮᱞ ᱴᱷᱤᱠᱮᱫ ᱯᱮᱭᱟ᱾ ᱩᱱᱟᱹᱜ ᱢᱚᱡᱽ ᱥᱟᱯᱲᱟᱣ ᱟᱯᱮᱭᱟᱜ, ᱵᱚᱞᱮ ᱟᱞᱮ ᱟᱛᱳ ᱨᱮᱱ ᱦᱚᱸ ᱱᱤᱱᱟᱹᱜ ᱢᱚᱡᱽ ᱢᱚᱡᱽ ᱠᱩᱲᱤ ᱠᱚᱲᱟ ᱠᱚ ᱥᱮ ᱤᱧ ᱨᱮᱱ ᱵᱚᱭᱦᱟ ᱠᱚ, ᱤᱧ ᱨᱮᱱ ᱜᱚ ᱵᱟᱵᱟ ᱠᱚ ᱱᱤᱱᱟᱹᱜ ᱢᱚᱡᱽ ᱢᱮᱱᱟᱜ ᱯᱮᱭᱟ, ᱛᱤᱦᱤᱧ ᱞᱮ ᱵᱟᱰᱟᱭ ᱠᱟᱫᱟ᱾ ᱱᱚᱣᱟ ᱫᱚ ᱟᱹᱰᱤ ᱞᱮᱠ ᱟᱨ ᱟᱹᱰᱤ ᱢᱟᱱᱚᱛ ᱨᱮ ᱟᱯᱮ ᱟᱹᱰᱤ ᱥᱟᱨᱦᱟᱣ, ᱟᱹᱰᱤ ᱥᱟᱨᱦᱟᱣ᱾ ᱟᱞᱮ ᱠᱚᱢᱤᱴᱤ ᱠᱷᱚᱡ ᱟᱭᱢᱟ ᱞᱮ ᱥᱟᱨᱦᱟᱣ ᱯᱮᱭᱟ᱾ ᱟᱨ ᱥᱟᱱᱟᱢ ᱠᱚ ᱱᱚᱣᱟ ᱨᱮ ᱟᱞᱮ ᱛᱤᱱᱟᱹᱜ ᱠᱚᱲᱟ ᱱᱚᱣᱟ ᱠᱟᱹᱢᱤ ᱨᱮ, ᱱᱚᱣᱟ ᱛᱤᱦᱤᱧ ᱱᱚᱣᱟ ᱫᱤᱱ ᱦᱩᱭ ᱦᱚᱪᱚᱭ ᱨᱮ ᱟᱹᱰᱤ ᱟᱸᱴ ᱞᱮ ᱠᱩᱨᱩᱢᱩᱴᱩ ᱠᱟᱫᱟ᱾ ᱟᱞᱮ ᱨᱮᱱ ᱜᱤᱫᱽᱨᱟᱹ ᱠᱚ ᱥᱮ ᱠᱚᱲᱟ ᱠᱚᱢᱤᱴᱤ ᱨᱮᱱ ᱠᱚᱲᱟ ᱠᱚ ᱦᱟᱢᱮᱥᱟ ᱛᱤᱨᱮ ᱞᱮ ᱢᱮᱱ ᱟᱠᱟᱫ ᱯᱮᱭᱟ, ᱟᱯᱮ ᱡᱚᱵ ᱵᱷᱤ ᱱᱚᱣᱟ ᱠᱟᱹᱢᱤ ᱯᱮ, ᱦᱟᱱᱟ ᱠᱟᱹᱢᱤ ᱯᱮ, ᱵᱟᱯᱮ ᱵᱟᱝ ᱠᱟᱫᱟ, ᱪᱟᱦᱮ ᱫᱚ ᱧᱤᱫᱟᱹ ᱟᱠᱟᱱ, ᱪᱟᱦᱮ ᱫᱚ ᱧᱩᱛ ᱟᱠᱟᱱ, ᱦᱟᱢᱮᱥᱟ ᱯᱮ ᱛᱮᱭᱟᱨ ᱟᱠᱟᱱᱟ, ᱦᱮᱸ ᱠᱟᱜ ᱢᱮ, ᱱᱚᱣᱟ ᱞᱟᱹᱜᱤᱫ ᱟᱯᱮ ᱥᱟᱨᱦᱟᱣ ᱨᱮᱱ ᱵᱷᱟᱜᱤ ᱠᱟᱱᱟ ᱯᱮ᱾ ᱟᱨ ᱟᱯᱮ ᱢᱚᱧᱪ ᱯᱮ ᱫᱩᱲᱩᱵ ᱟᱠᱟᱱ, ᱟᱞᱮᱭᱟᱜ ᱱᱮᱣᱛᱟ ᱟᱯᱮ ᱯᱮ ᱥᱣᱤᱠᱟᱨ ᱠᱮᱫᱟ, ᱟᱞᱮ ᱨᱮᱱ ᱢᱩᱠᱷᱤᱭᱟᱹ ᱥᱟᱦᱮᱵ, ᱟᱞᱮ ᱨᱮᱱ ᱢᱟᱱᱞᱮ ᱯᱨᱚᱢᱳᱫ ᱦᱮᱢᱵᱨᱚᱢ ᱟᱨ ᱯᱮ ᱛᱤᱱᱟᱹᱜ ᱯᱮ ᱦᱮᱡ ᱟᱠᱟᱱᱟ, ᱡᱚᱛᱚ ᱠᱚ, ᱢᱚᱧᱪᱚᱱ ᱵᱟᱹᱵᱩ, ᱟᱢ ᱦᱚᱸ ᱟᱹᱰᱤ ᱢᱟᱨᱟᱝ ᱥᱟᱨᱦᱟᱣ᱾ ᱵᱟᱹᱧ ᱩᱨᱩᱢ ᱠᱟᱜ ᱢᱮ ᱛᱟᱦᱮᱸ, ᱛᱮᱦᱮᱧ ᱧᱮᱞ ᱠᱮᱫ ᱢᱮᱭᱟ᱾ ᱟᱫᱚ ᱡᱟᱣᱜᱮ ᱟᱢ ᱦᱚᱸ ᱧᱮᱞ ᱴᱷᱤᱠ ᱢᱮ, ᱤᱧ ᱦᱚᱸ ᱧᱮᱞ ᱴᱷᱤᱠ ᱢᱮ᱾ ᱟᱨ ᱱᱚᱣᱟ ᱨᱮ ᱡᱮᱥᱮ ᱱᱤᱛᱞᱟᱞ ᱥᱚᱨᱮᱱ ᱦᱩᱭᱱᱟ, ᱚᱨᱡᱩᱱ ᱢᱟᱨᱟᱱᱰᱤ ᱦᱩᱭᱱᱟ, ᱱᱩᱭ ᱵᱮᱴᱠᱟ ᱢᱟᱦᱟᱥᱚᱭ ᱦᱩᱭᱱᱟ, ᱥᱮ ᱱᱩᱭ ᱪᱷᱮᱱᱟᱭ ᱦᱩᱭᱱᱟ, ᱟᱨ ᱡᱟᱣ ᱡᱟᱣ ᱱᱚᱣᱟ ᱨᱮ ᱱᱩᱭ ᱥᱩᱱᱤᱞ ᱵᱟᱹᱵᱩ ᱦᱩᱭᱱᱟ, ᱦᱟᱢᱮᱥᱟ ᱦᱮᱡ ᱠᱟᱛᱮ ᱢᱚᱱᱤᱴᱚᱨᱤᱝᱟ᱾ ᱟᱨ ᱦᱟᱢᱮᱥᱟ ᱟᱢ ᱥᱩᱱᱤᱞ ᱵᱟᱹᱵᱩ ᱥᱟᱨᱦᱟᱣ ᱨᱮᱱ ᱟᱢ ᱵᱷᱟᱹᱜᱤ ᱠᱟᱱᱟᱢ᱾ ᱟᱢ ᱫᱚ ᱟᱞᱮ ᱫᱚ ᱧᱤᱫᱟᱹ ᱠᱷᱟᱱ ᱟᱞᱮ ᱚᱲᱟᱜ ᱛᱮᱞᱮ ᱵᱚᱞᱚᱜᱼᱟ, ᱢᱮᱱᱠᱷᱟᱱ 10 ᱵᱟᱡᱮ ᱟᱢ ᱠᱩᱢᱵᱽᱲᱟᱹᱢ ᱪᱟᱞᱟᱜ ᱵᱤᱪᱟᱨᱟ᱾ ᱱᱚᱣᱟ ᱜᱮ ᱟᱞᱮ ᱵᱟᱞᱮ ᱦᱤᱲᱤᱧ ᱫᱟᱲᱮᱭᱟᱜᱼᱟ ᱟᱢᱟᱜ ᱜᱚᱲᱚ ᱠᱚ᱾ ᱡᱟᱣᱜᱮ ᱱᱚᱝᱠᱟ ᱜᱚᱲᱚ ᱟᱞᱮ ᱢᱮ, ᱱᱮᱦᱚᱨᱟᱢ ᱠᱟᱹᱱᱟᱹᱧ, ᱱᱚᱝᱠᱟ ᱜᱮ ᱵᱚᱞᱮ ᱢᱚᱡᱽ ᱵᱚᱱ ᱛᱟᱦᱮᱱ᱾ ᱟᱫᱚ ᱟᱯᱮ ᱤᱱᱟᱹᱜ ᱜᱮ ᱤᱧ ᱟᱹᱰᱤ ᱠᱷᱟᱴᱚ ᱛᱮᱧ ᱢᱩᱪᱟᱹᱫᱟ, ᱧᱤᱫᱟᱹ ᱤᱫᱤᱜ ᱠᱟᱱᱟ᱾ ᱟᱫᱚ ᱫᱩᱵᱟᱨᱟ ᱟᱯᱮᱧ ᱥᱟᱨᱦᱟᱣ ᱯᱮᱭᱟ, ᱟᱯᱮ ᱞᱟᱹᱜᱤᱫ ᱫᱚ ᱦᱟᱢᱮᱥᱟ ᱟᱛᱟᱝ ᱫᱟᱨᱟᱢ᱾ ᱟᱨ ᱛᱮᱦᱮᱧ ᱫᱤᱱ ᱠᱷᱚᱱ ᱠᱟᱞᱚᱢ ᱱᱚᱝᱠᱟ ᱜᱮᱞᱮ ᱦᱩᱭᱩᱜᱼᱟ, ᱟᱯᱮ ᱠᱚᱭᱚᱜ ᱦᱚᱨ ᱨᱮ ᱟᱯᱮ ᱡᱟᱣ ᱜᱮᱞᱮ ᱛᱟᱦᱮᱱᱟ, ᱡᱟᱣ ᱜᱮ ᱟᱯᱮ ᱞᱮ ᱠᱚᱭᱚᱜ ᱫᱟᱨᱟᱢ ᱯᱮᱭᱟ, ᱟᱯᱮᱭᱟᱜ ᱫᱩᱞᱟᱹᱲ ᱵᱟᱞᱮ ᱦᱤᱲᱤᱧ ᱫᱟᱲᱮᱭᱟᱜᱼᱟ, ᱦᱟᱢᱮᱥᱟ ᱟᱯᱮᱭᱟᱜ ᱥᱟᱨᱦᱟᱣ ᱨᱮᱭᱟᱜ ᱵᱷᱟᱜᱤ ᱠᱟᱱᱟᱞᱮ᱾ ᱢᱟ ᱡᱚᱛᱚ ᱠᱚ ᱡᱚᱦᱟᱨ, ᱥᱟᱱᱟᱢ ᱠᱚ ᱡᱚᱦᱟᱨ᱾